ᱱᱚᱛᱮ ᱨᱮ ᱟᱭᱳ ᱫᱚ ᱯᱩᱨᱟᱹ ᱯᱤᱴᱷᱟᱹ ᱵᱮᱱᱟᱣ ᱪᱷᱩᱴᱟᱹᱣ ᱩᱛᱟᱹᱨ ᱮᱱᱟᱭ᱾ ᱟᱨ ᱱᱚᱜᱼᱚᱭ ᱡᱤᱞ ᱠᱚ ᱯᱩᱨᱟᱹᱭ ᱥᱤᱯᱤᱭᱮᱜᱼᱟ ᱢᱚᱥᱞᱟ ᱠᱚ ᱥᱟᱞᱟᱜ᱾ ᱟᱹᱰᱤ ᱥᱤᱵᱤᱞ ᱜᱮ ᱧᱮᱞᱚᱜ ᱠᱟᱱᱟ᱾ ᱥᱮᱴᱮᱨ ᱮᱱᱟ ᱯᱤᱴᱷᱟᱹ, ᱯᱟᱛᱲᱟ ᱯᱤᱴᱷᱟᱹ᱾ ᱤᱧ ᱫᱚ ᱢᱟᱨᱟᱝᱟ᱾ ᱛᱚ ᱥᱟᱱᱟᱢ ᱠᱚᱜᱮ ᱡᱚᱦᱟᱨ ᱜᱮ᱾ ᱛᱚ ᱪᱮᱫ ᱞᱮᱠᱟ ᱢᱮᱱᱟᱜ ᱯᱮᱭᱟ? ᱛᱚ ᱟᱥᱟ ᱤᱧ ᱱᱟᱯᱟᱭ ᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱯᱩᱨᱟᱹ ᱱᱟᱯᱟᱭ ᱨᱮᱜᱮ ᱢᱤᱱᱟᱹᱧᱟ᱾ ᱟᱨ ᱟᱹᱰᱤ ᱫᱤᱱ ᱠᱷᱚᱱᱟᱜ ᱵᱷᱤᱰᱤᱭᱳ ᱠᱚᱜᱮ ᱵᱟᱝ ᱦᱤᱡᱩᱜ ᱠᱟᱱ ᱛᱟᱦᱮᱱᱟ᱾ ᱛᱚ ᱠᱚᱢ ᱥᱮ ᱠᱚᱢ ᱦᱩᱭᱱᱟ 1-1.5 ᱢᱟᱹᱦᱱᱟᱹ ᱫᱚ ᱦᱩᱭᱱᱟ ᱵᱷᱤᱰᱤᱭᱳ ᱜᱮ ᱵᱟᱝ ᱦᱤᱡᱩᱜ ᱠᱟᱱ ᱛᱟᱦᱮᱱᱟ᱾ ᱛᱚ ᱚᱲᱟᱜ ᱠᱚᱨᱮ ᱠᱤᱪᱷᱩ ᱯᱨᱚᱵᱞᱮᱢ ᱛᱟᱦᱮᱸ ᱞᱮᱱᱟ, ᱛᱚ ᱚᱱᱟ ᱠᱷᱟᱹᱛᱤᱨ ᱜᱮ ᱵᱷᱤᱰᱤᱭᱳ ᱠᱚ ᱵᱟᱝ ᱦᱤᱡᱩᱜ ᱠᱟᱱ ᱛᱟᱦᱮᱱᱟ᱾ ᱟᱨ ᱪᱮᱫ ᱯᱨᱚᱵᱞᱮᱢ ᱛᱟᱦᱮᱸ ᱞᱮᱱᱟ ᱚᱱᱟ ᱫᱚ ᱯᱚᱨᱮ ᱛᱤᱧ ᱞᱟᱹᱭ ᱟᱯᱮᱭᱟ ᱦᱟᱸᱜ᱾ ᱟᱨ ᱱᱤᱛᱚᱜ ᱚᱠᱛᱚ ᱦᱩᱭᱩᱜ ᱠᱟᱱᱟ ᱛᱤᱠᱤᱱ ᱵᱮᱲᱟ ᱨᱮᱱᱟᱜ 1 ᱵᱟᱡᱮ᱾ ᱟᱨ ᱛᱮᱦᱮᱧ ᱠᱟᱱᱟ 13 ᱡᱟᱱᱩᱣᱟᱨᱤ, ᱢᱮᱱᱫᱚ ᱛᱮᱦᱮᱧ ᱠᱷᱚᱱᱟᱜ ᱟᱞᱮ ᱫᱚ ᱦᱟᱸᱜ ᱱᱚᱛᱮ ᱫᱚᱞᱮ ᱥᱟᱠᱨᱟᱛᱚᱜ ᱠᱟᱱᱟ ᱦᱟᱸᱜ᱾ ᱟᱨ ᱛᱮᱦᱮᱧ ᱫᱚ ᱦᱟᱸᱜ ᱵᱟᱹᱣᱰᱤᱜ ᱠᱟᱱᱟᱞᱮ᱾ ᱛᱚ ᱡᱚᱛᱚ ᱠᱚᱜᱮ ᱤᱧ ᱯᱟᱦᱴᱟ ᱥᱮᱱ ᱠᱷᱚᱱᱟᱜ ᱥᱟᱹᱜᱩᱱ ᱥᱟᱠᱨᱟᱛ ᱯᱚᱨᱚᱵᱽ᱾ ᱟᱨ ᱡᱚᱛᱚ ᱠᱚᱜᱮ ᱤᱧ ᱯᱟᱦᱴᱟ ᱥᱮᱱ ᱠᱷᱚᱱᱟᱜ ᱥᱟᱹᱜᱩᱱ ᱱᱟᱣᱟ ᱥᱮᱨᱢᱟ᱾ ᱛᱚ ᱱᱟᱣᱟ ᱥᱮᱨᱢᱟ ᱨᱮᱫᱚ ᱦᱟᱸᱜ ᱛᱮᱦᱮᱧ ᱩᱛᱟᱹᱨ ᱯᱷᱟᱥᱴ ᱵᱷᱤᱰᱤᱭᱳ ᱦᱤᱡᱩᱜ ᱠᱟᱱᱟ 2026 ᱨᱮᱫᱚ᱾ ᱛᱚ ᱟᱹᱰᱤ ᱫᱤᱱ ᱠᱷᱚᱱᱟᱜ ᱵᱷᱤᱰᱤᱭᱳ ᱠᱚ ᱵᱟᱝ ᱦᱤᱡᱩᱜ ᱠᱟᱱ ᱛᱟᱦᱮᱱᱟ, ᱛᱚ ᱚᱱᱟ ᱠᱷᱟᱹᱛᱤᱨ ᱤᱧ ᱢᱮᱛᱟ ᱯᱮ ᱠᱟᱱᱟ ᱡᱚᱛᱚ ᱠᱚᱜᱮ ᱤᱧ ᱯᱟᱦᱴᱟ ᱥᱮᱱ ᱠᱷᱚᱱᱟᱜ ᱥᱟᱹᱜᱩᱱ ᱱᱟᱣᱟ ᱥᱮᱨᱢᱟ᱾ ᱱᱤᱛᱚᱜ ᱜᱮ ᱩᱢ ᱯᱷᱨᱮᱥ ᱵᱟᱲᱟ ᱠᱚᱫᱚ ᱦᱩᱭ ᱠᱟᱱᱟ, ᱱᱤᱛᱚᱜ ᱦᱟᱸᱜ ᱱᱚᱜᱼᱚᱭ ᱨᱟᱪᱟ ᱥᱮᱫ ᱨᱮ ᱡᱮᱰᱮᱨ ᱦᱩᱭ ᱠᱟᱱᱟ᱾ ᱱᱚᱛᱮ ᱨᱮ ᱱᱩᱭ ᱪᱷᱩᱴᱟᱹᱣ ᱠᱟᱱᱟᱭ ᱯᱤᱴᱷᱟᱹ ᱵᱮᱱᱟᱣ ᱵᱟᱠᱷᱨᱟ᱾ ᱵᱮᱴᱟ ᱱᱚᱛᱮ ᱨᱮ ᱠᱷᱮᱞ ᱠᱟᱱᱟᱭ ᱟᱹᱰᱤ ᱫᱤᱱ ᱯᱚᱨᱮ᱾ ᱵᱮᱴᱟ, ᱟᱹᱰᱤ ᱫᱤᱱ ᱯᱚᱨᱮ ᱫᱚ ᱵᱟᱝᱟ, ᱟᱯᱮ ᱜᱮ ᱟᱹᱰᱤ ᱫᱤᱱ ᱯᱚᱨᱮ ᱯᱮ ᱧᱮᱞ ᱧᱟᱢᱮ ᱠᱟᱱᱟ᱾ ᱟᱞᱮ ᱫᱚ ᱫᱤᱱ ᱜᱮᱞᱮ ᱧᱮᱞᱮ ᱠᱟᱱᱟ᱾ ᱱᱚᱛᱮ ᱨᱮ ᱢᱮᱱᱟᱭᱟ ᱵᱮᱴᱟ᱾ ᱟᱨ ᱱᱚᱜᱼᱚ ᱱᱟᱴᱟᱜ ᱦᱚᱞᱟ ᱞᱮ ᱦᱟᱛᱟᱣ ᱠᱟᱜᱼᱟ ᱰᱟᱭᱱᱤᱝ ᱴᱮᱵᱩᱞ, ᱱᱚᱣᱟ ᱫᱚ ᱥᱟᱠᱨᱟᱛ ᱵᱟᱠᱷᱨᱟ ᱥᱯᱮᱥᱟᱞ ᱦᱟᱸᱜ᱾ ᱱᱚᱣᱟ ᱨᱮ ᱫᱩᱲᱩᱵ ᱠᱟᱛᱮ ᱯᱤᱴᱷᱟᱹ ᱞᱮ ᱡᱚᱢᱟ ᱛᱮᱦᱮᱧ ᱫᱚ᱾ ᱱᱚᱣᱟ ᱫᱚ ᱦᱚᱞᱟ ᱞᱮ ᱦᱟᱛᱟᱣ ᱠᱮᱜᱼᱟ᱾ ᱦᱚᱞᱟ ᱞᱮ, ᱛᱤᱨᱮ ᱵᱚᱱ ᱦᱟᱛᱟᱣ ᱠᱮᱜᱼᱟ? ᱛᱤᱠᱤᱱ ᱛᱤᱠᱤᱱ᱾ ᱦᱚᱞᱟ ᱱᱚᱛᱮ ᱟᱹᱛᱩ ᱥᱮᱱ ᱠᱚ ᱟᱹᱜᱩ ᱞᱮᱫ ᱛᱟᱦᱮᱱᱟ, ᱟᱫᱚ ᱟᱹᱰᱤ ᱥᱚᱥᱛᱟ ᱛᱮ ᱮᱢ ᱠᱮᱜᱼᱟᱭ᱾ ᱟᱫᱚ ᱚᱱᱟ ᱠᱷᱟᱹᱛᱤᱨ ᱞᱮ ᱦᱟᱛᱟᱣ ᱠᱮᱜᱼᱟ᱾ ᱦᱟᱛᱟᱣ ᱨᱮᱱᱟᱜ ᱯᱞᱟᱱ ᱠᱚᱫᱚ ᱵᱟᱝ ᱛᱟᱦᱮᱸ ᱞᱮᱱᱟ, ᱴᱟᱴᱠᱟ ᱜᱮ ᱟᱫᱚ ᱦᱮᱡ ᱮᱱᱟᱭ, ᱞᱟᱹᱭᱮᱫᱼᱟᱭ, "ᱦᱟᱛᱟᱣ ᱠᱷᱟᱱ ᱯᱮ ᱮᱢᱟ ᱯᱮᱭᱟᱹᱧ ᱠᱚᱢ ᱫᱟᱢ ᱛᱮ᱾" ᱟᱫᱚ ᱚᱱᱟ ᱠᱷᱟᱹᱛᱤᱨ ᱦᱟᱛᱟᱣ ᱜᱚᱫ ᱠᱮᱜᱼᱟ ᱞᱮ ᱟᱹᱰᱤ ᱥᱚᱥᱛᱟ ᱛᱮᱜᱮ᱾ ᱴᱷᱤᱠ ᱜᱮᱭᱟ, ᱱᱚᱣᱟ ᱚᱲᱟᱜ ᱨᱮ ᱛᱟᱦᱮᱱ ᱠᱷᱟᱱ ᱫᱚ ᱠᱟᱹᱢᱤ ᱨᱮᱦᱚᱸ ᱞᱟᱜᱟᱜ ᱜᱮᱭᱟ, ᱡᱟᱦᱟᱸ ᱛᱤᱥ ᱯᱮᱲᱟ ᱠᱚᱠᱚ ᱦᱮᱡ ᱵᱟᱲᱟᱜᱼᱟ, ᱯᱮᱲᱟ ᱠᱚ ᱱᱚᱣᱟ ᱨᱮ ᱫᱟᱠᱟ ᱠᱚᱠᱚ ᱡᱚᱢ ᱵᱟᱲᱟᱭᱟᱠᱚ᱾ ᱟᱨ ᱯᱩᱨᱟᱹ ᱴᱷᱤᱠ ᱜᱮᱭᱟ, ᱯᱩᱱᱭᱟᱹ ᱪᱮᱭᱟᱨ ᱢᱮᱱᱟᱜᱼᱟ᱾ ᱟᱨ ᱯᱩᱨᱟᱹ ᱴᱮᱵᱩᱞ ᱦᱚᱸ ᱯᱩᱨᱟᱹ ᱢᱟᱨᱟᱝ ᱜᱮᱭᱟ, ᱱᱚᱣᱟ ᱜᱳᱞ ᱜᱮᱭᱟ᱾ ᱯᱩᱨᱟᱹ ᱯᱩᱱ ᱦᱚᱲ ᱫᱚ ᱟᱨᱟᱢ ᱥᱮ ᱫᱟᱠᱟ ᱡᱚᱢ ᱥᱟᱦᱚᱵᱼᱟ᱾ ᱠᱟᱹᱢᱤ ᱨᱮᱦᱚᱸ ᱞᱟᱜᱟᱜ ᱜᱮᱭᱟ ᱡᱟᱦᱟᱸ ᱛᱤᱥ ᱵᱟᱝ ᱡᱟᱦᱟᱸ ᱛᱤᱥ, ᱦᱟᱛᱟᱣ ᱠᱟᱛᱮ ᱫᱚ ᱵᱟᱝ ᱵᱮᱠᱟᱨᱚᱜ ᱫᱚ᱾ ᱟᱨ ᱱᱚᱛᱮ ᱨᱮ ᱢᱮᱱᱟᱭᱟ ᱜᱩᱱᱤ ᱯᱩᱥᱤ ᱛᱟᱞᱮ, ᱢᱤᱭᱩ ᱢᱤᱭᱩ᱾ ᱟᱨ ᱱᱤᱛᱚᱜ ᱱᱚᱣᱟ ᱨᱟᱹᱥᱩᱱ ᱠᱚ ᱩᱨ ᱦᱩᱭᱩᱜᱼᱟ, ᱟᱫᱟ ᱠᱚ᱾ ᱱᱚᱛᱮ ᱨᱮ ᱵᱮᱴᱟ ᱯᱩᱨᱟᱹ ᱪᱷᱩᱴᱟᱹᱣ ᱟᱠᱟᱱᱟᱭ᱾ ᱯᱤᱴᱷᱟᱹ ᱵᱮᱱᱟᱣ ᱦᱩᱭᱩᱜᱼᱟ ᱥᱮ᱾ ᱟᱨ ᱪᱚᱞᱚ ᱛᱚᱵᱮ ᱛᱮᱦᱮᱧᱟᱜ ᱵᱷᱤᱰᱤᱭᱳ ᱦᱚᱸ ᱢᱟᱲᱟᱝ ᱥᱮᱫ ᱧᱮᱞ ᱛᱟᱵᱚᱱ ᱯᱮ ᱦᱟᱸᱜ, ᱪᱮᱫ ᱠᱚ ᱪᱤᱠᱟᱹ ᱦᱩᱭᱩᱜ ᱠᱟᱱᱟ᱾ ᱟᱹᱰᱤ ᱫᱤᱱ ᱯᱚᱨᱮ ᱵᱚᱱ ᱧᱟᱯᱟᱢ ᱟᱠᱟᱱᱟ᱾ ᱟᱨ ᱯᱩᱨᱟᱹ ᱛᱮᱦᱮᱧ ᱫᱚ ᱦᱟᱸᱜ ᱯᱤᱴᱷᱟᱹ ᱠᱚ ᱡᱚᱢ ᱦᱩᱭᱩᱜᱼᱟ, ᱥᱟᱠᱨᱟᱛ ᱯᱤᱴᱷᱟᱹ, ᱥᱩᱠᱨᱤ ᱡᱤᱞ ᱯᱤᱴᱷᱟᱹ, ᱰᱟᱝᱨᱤ ᱡᱤᱞ ᱯᱤᱴᱷᱟᱹ, ᱥᱤᱢ ᱡᱤᱞ ᱯᱤᱴᱷᱟᱹ, ᱡᱚᱛᱚ ᱯᱤᱴᱷᱟᱹ ᱡᱚᱢ ᱦᱩᱭᱩᱜᱼᱟ᱾ ᱵᱮᱴᱟ ᱱᱚᱜᱼᱚᱭ ᱪᱷᱩᱴᱟᱹᱣ ᱟᱠᱟᱱᱟᱭ᱾ ᱵᱮᱴᱟ, ᱮᱭ, ᱟᱢ ᱫᱚ ᱪᱮᱫ ᱪᱤᱠᱟᱹᱭᱮᱫ ᱟᱢ? ᱟᱢ ᱫᱚ ᱞᱮᱴᱚᱢ ᱡᱚᱢᱟ ᱱᱚᱣᱟ ᱨᱮ? ᱦᱮᱸ? ᱯᱩᱨᱟᱹ ᱨᱟᱹᱥᱠᱟᱹ ᱨᱮ ᱢᱮᱱᱟᱭᱟ ᱵᱮᱴᱟ ᱛᱮᱦᱮᱧ ᱫᱚ᱾ ᱛᱚ ᱯᱷᱟᱭᱱᱟᱞᱤ ᱯᱮᱸᱭᱟᱡᱽ ᱠᱚᱫᱚ ᱡᱚᱛᱚᱧ ᱩᱨ ᱦᱩᱭ ᱜᱚᱫ ᱟᱠᱟᱜᱼᱟ᱾ ᱟᱨ ᱯᱩᱨᱟᱹ ᱩᱨ ᱩᱨ ᱛᱮᱜᱮ ᱢᱮᱫ ᱠᱷᱚᱱᱟᱜ ᱢᱮᱫ ᱫᱟᱜ ᱜᱮ ᱡᱚᱨᱚᱭᱮᱱ ᱛᱤᱧᱟ, ᱯᱩᱨᱟᱹ ᱟᱹᱰᱤ ᱡᱳᱨ ᱡᱚᱞᱟᱣ ᱟᱠᱟᱫ ᱛᱤᱧᱟ᱾ ᱫᱟᱠᱟ ᱵᱟᱹᱧ ᱡᱚᱢ ᱟᱠᱟᱫ ᱛᱟᱦᱮᱱᱟ, ᱛᱤᱠᱤᱱ ᱫᱟᱠᱟ, ᱮᱱᱟᱝ ᱥᱮᱛᱟᱜ ᱨᱮᱜᱮ ᱡᱟ ᱡᱚᱢ ᱦᱩᱭ ᱠᱟᱱᱟ᱾ ᱛᱚ ᱱᱤᱛᱚᱜ ᱫᱟᱠᱟ ᱡᱚᱢ ᱦᱩᱭᱩᱜ ᱞᱟᱹᱜᱤᱫ ᱱᱟ᱾ ᱟᱨ ᱱᱚᱜᱼᱚᱭ ᱫᱟᱠᱟ ᱫᱚᱠᱚ ᱟᱹᱜᱩ ᱟᱠᱟᱫ ᱛᱤᱧᱟ᱾ ᱛᱮᱦᱮᱧ ᱫᱚ ᱥᱩᱠᱨᱤ ᱡᱤᱞ ᱞᱮ ᱵᱷᱟᱡᱟ ᱟᱠᱟᱫᱼᱟ᱾ ᱟᱨ ᱱᱚᱛᱮ ᱨᱮ ᱵᱟᱹᱦᱩ ᱢᱮᱱᱟᱭᱟ, ᱟᱹᱰᱤ ᱫᱤᱱ ᱯᱚᱨᱮ ᱡᱟᱦᱟᱱᱟᱜ ᱞᱟᱹᱭ ᱧᱚᱜ ᱢᱮ, ᱟᱹᱰᱤ ᱫᱤᱱ ᱯᱚᱨᱮᱢ ᱧᱮᱞᱚᱜ ᱠᱟᱱᱟ᱾ ᱪᱮᱫ? ᱥᱟᱹᱜᱩᱱ ᱥᱟᱠᱨᱟᱛ ᱡᱚᱛᱚ ᱥᱟᱹᱜᱩᱱ ᱠᱚᱜᱮ᱾ ᱥᱟᱠᱨᱟᱛ ᱟᱨ ᱱᱟᱣᱟ ᱥᱮᱨᱢᱟ᱾ ᱚ, ᱦᱳᱭ, ᱱᱟᱣᱟ ᱥᱮᱨᱢᱟ ᱨᱮ ᱵᱷᱤᱰᱤᱭᱳ ᱵᱟᱝ ᱵᱮᱱᱟᱣ ᱟᱠᱟᱱ ᱫᱚ᱾ ᱡᱚᱛᱚ ᱠᱚᱜᱮ ᱱᱟᱣᱟ ᱥᱮᱨᱢᱟ ᱵᱟᱝ? ᱵᱟᱹᱦᱩ ᱱᱚᱛᱮ ᱨᱮ ᱯᱮᱸᱭᱟᱡᱽ ᱮ ᱜᱮᱫ ᱠᱮᱜᱼᱟ, ᱢᱟᱱᱮ ᱤᱧᱤᱧ ᱜᱮᱫ ᱞᱮᱫ ᱛᱟᱦᱮᱱᱟ, ᱤᱧ ᱢᱟ ᱫᱟᱠᱟᱧ ᱡᱚᱢ ᱠᱮᱜᱼᱟ᱾ ᱟᱫᱚ ᱟᱫᱷᱟᱧ ᱜᱮᱫ ᱦᱚᱴᱚ ᱠᱟᱜ ᱱᱟ, ᱟᱫᱚ ᱵᱟᱹᱧ ᱯᱩᱨᱟᱹᱣ ᱞᱮᱫ ᱛᱟᱦᱮᱱᱟ, ᱟᱫᱚ ᱵᱟᱹᱦᱩᱭ ᱜᱮᱫ ᱯᱩᱨᱟᱹᱣ ᱠᱮᱜᱼᱟ᱾ ᱟᱨ ᱱᱚᱛᱮ ᱨᱮ ᱟᱫᱷᱟᱭ ᱜᱮᱫ ᱮ ᱪᱷᱩᱴᱟᱹᱣ ᱠᱟᱱᱟ᱾ ᱛᱚ ᱨᱤᱫ ᱞᱮᱱᱠᱷᱟᱱ ᱜᱮ ᱟᱫᱚ ᱪᱚᱸᱫᱟ ᱦᱩᱭᱩᱜᱼᱟ᱾ ᱟᱭᱳ ᱱᱚᱛᱮ ᱨᱮ ᱢᱮᱱᱟᱭᱟ, ᱟᱭᱳ ᱫᱚ ᱯᱟᱛᱲᱟᱭ ᱥᱟᱯᱷᱟᱭ ᱞᱟᱹᱜᱤᱫ ᱱᱟᱭ, ᱡᱚᱫ ᱞᱟᱹᱜᱤᱫ ᱱᱟᱭ᱾ ᱱᱚᱛᱮ ᱨᱮ ᱟᱭᱳ ᱫᱚ ᱯᱩᱨᱟᱹ ᱯᱤᱴᱷᱟᱹ ᱵᱮᱱᱟᱣ ᱪᱷᱩᱴᱟᱹᱣ ᱩᱛᱟᱹᱨ ᱮᱱᱟᱭ᱾ ᱟᱨ ᱱᱚᱜᱼᱚᱭ ᱡᱤᱞ ᱠᱚ ᱯᱩᱨᱟᱹᱭ ᱥᱤᱯᱤᱭᱮᱜᱼᱟ ᱢᱚᱥᱞᱟ ᱠᱚ ᱥᱟᱞᱟᱜ᱾ ᱟᱹᱰᱤ ᱥᱤᱵᱤᱞ ᱜᱮ ᱧᱮᱞᱚᱜ ᱠᱟᱱᱟ᱾ ᱪᱮᱫ ᱡᱤᱞ ᱠᱟᱱᱟ ᱱᱚᱣᱟ ᱫᱚ? ᱥᱩᱠᱨᱤ ᱡᱤᱞ᱾ ᱥᱩᱠᱨᱤ ᱡᱤᱞ᱾ ᱟᱨ ᱱᱚᱛᱮ ᱨᱮ ᱱᱚᱣᱟ ᱫᱚ? ᱱᱚᱣᱟ ᱰᱟᱝᱨᱤ ᱡᱤᱞ᱾ ᱱᱚᱣᱟ ᱫᱚ ᱰᱟᱝᱨᱤ ᱡᱤᱞ ᱠᱟᱱᱟ ᱟᱨ ᱱᱚᱣᱟ ᱫᱚ ᱥᱩᱠᱨᱤ ᱡᱤᱞ ᱦᱟᱸᱜ ᱯᱤᱴᱷᱟᱹᱭᱮᱜᱼᱟᱭ᱾ ᱟᱹᱰᱤ ᱥᱤᱵᱤᱞ ᱜᱮ ᱧᱮᱞᱚᱜ ᱠᱟᱱᱟ᱾ ᱱᱚᱛᱮ ᱨᱮ ᱡᱚᱛᱚᱣᱟᱜ ᱢᱚᱥᱞᱟ ᱠᱚᱫᱚ ᱨᱮᱰᱤ ᱴᱷᱤᱠ ᱠᱟᱱᱟ, ᱯᱮᱸᱭᱟᱡᱽ ᱠᱚ, ᱟᱨ ᱱᱚᱛᱮ ᱨᱮ ᱫᱷᱩᱱᱤᱭᱟᱹ ᱯᱟᱛᱟ ᱢᱮᱱᱟᱜᱼᱟ, ᱱᱚᱛᱮ ᱨᱮ ᱥᱩᱱᱩᱢ᱾ ᱟᱞᱮ ᱫᱚ ᱱᱚᱜᱼᱚ ᱱᱚᱝᱠᱟ ᱜᱮᱞᱮ ᱯᱤᱴᱷᱟᱹᱭᱟᱞᱮ, ᱵᱮᱨᱮᱞ ᱛᱮᱜᱮᱞᱮ ᱯᱤᱴᱷᱟᱹᱭᱟ᱾ ᱟᱨ ᱚᱨᱫᱷᱮᱠ ᱦᱚᱲ ᱫᱚᱠᱚ ᱢᱟᱲᱟᱝ ᱨᱮ ᱩᱛᱩ ᱠᱚ ᱤᱥᱤᱱᱟᱠᱚ ᱟᱨ ᱤᱱᱟᱹ ᱯᱚᱨᱮ ᱠᱚ ᱯᱤᱴᱷᱟᱹᱭᱟ᱾ ᱟᱞᱮ ᱫᱚ ᱤᱥᱤᱱ ᱟᱛᱮᱫ ᱫᱚ ᱵᱟᱝᱟ, ᱟᱞᱮ ᱵᱮᱨᱮᱞ ᱛᱮᱜᱮ ᱱᱚᱝᱠᱟ ᱢᱤᱫ ᱴᱷᱮᱱ ᱡᱚᱛᱚ ᱥᱤᱯᱤ ᱠᱟᱛᱮᱫ ᱟᱨ ᱱᱚᱝᱠᱟ ᱛᱮᱜᱮᱞᱮ ᱯᱤᱴᱷᱟᱹᱭᱟ᱾ ᱱᱚᱝᱠᱟ ᱛᱮ ᱯᱩᱨᱟᱹ ᱟᱹᱰᱤ ᱥᱤᱵᱤᱞ ᱜᱮᱭᱟ᱾ ᱛᱚ ᱚᱱᱟ ᱫᱚ ᱡᱟᱨ ᱡᱮᱢᱚᱱᱟᱜ ᱢᱚᱱᱮ ᱠᱟᱱᱟ᱾ ᱛᱚ ᱚᱠᱚᱭ ᱚᱠᱟ ᱞᱮᱠᱟ ᱯᱤᱴᱷᱟᱹ ᱡᱚᱢ ᱥᱟᱱᱟ ᱠᱚᱣᱟ ᱚᱱᱠᱟ ᱜᱮᱠᱚ ᱡᱚᱢᱟ᱾ ᱛᱚ ᱟᱞᱮ ᱫᱚ ᱱᱚᱝᱠᱟ ᱜᱮ ᱩᱱᱫᱤᱱ ᱯᱟᱹᱦᱤᱞ ᱠᱷᱚᱱᱟᱜ ᱜᱮ ᱱᱚᱝᱠᱟ ᱜᱮᱞᱮ ᱯᱤᱴᱷᱟᱹᱭᱟᱞᱮ᱾ ᱟᱨ ᱚᱨᱫᱷᱮᱠ ᱦᱚᱲ ᱫᱚ ᱱᱚᱝᱠᱟ ᱩᱛᱩ ᱢᱟᱲᱟᱝ ᱠᱚ ᱤᱥᱤᱱ ᱪᱚᱸᱫᱟ ᱤᱥᱤᱱᱟᱠᱚ, ᱤᱱᱟᱹ ᱯᱚᱨᱮ ᱯᱤᱴᱷᱟᱹᱭᱟᱠᱚ᱾ ᱟᱫᱚ ᱚᱱᱠᱟ ᱫᱚ ᱵᱟᱞᱮ ᱯᱤᱴᱷᱟᱹ ᱵᱟᱲᱟ ᱠᱟᱜᱼᱟ, ᱟᱞᱮ ᱫᱚ ᱱᱚᱝᱠᱟ ᱜᱮ, ᱱᱚᱝᱠᱟ ᱛᱮᱜᱮ ᱯᱩᱨᱟᱹ ᱟᱹᱰᱤ ᱴᱮᱥᱴᱤ ᱥᱤᱵᱤᱞ ᱯᱤᱴᱷᱟᱹ ᱵᱮᱱᱟᱜᱼᱟ᱾ ᱟᱫᱚ ᱚᱱᱠᱟ ᱦᱚᱲ ᱫᱚ ᱢᱤᱫᱴᱟᱝ ᱜᱟᱢᱞᱟ ᱨᱮ ᱡᱚᱛᱚ ᱠᱚ ᱥᱤᱯᱤ ᱢᱤᱫᱟ, ᱡᱤᱞ ᱠᱚ, ᱦᱚᱞᱚᱝ ᱠᱚ᱾ ᱚᱱᱠᱟ ᱫᱚ ᱩᱱᱟᱹᱜ ᱪᱮᱦᱨᱟ ᱵᱟᱭ ᱥᱤᱵᱤᱞᱟ ᱥᱮ? ᱱᱚᱣᱟ ᱫᱚ ᱛᱤᱱᱟᱹᱜ ᱮᱢ ᱯᱤᱴᱷᱟᱹᱭᱟ, ᱢᱤᱫᱴᱟᱝ ᱯᱤᱴᱷᱟᱹ ᱨᱮᱱᱟᱜ ᱛᱤᱱᱟᱹᱜ ᱡᱤᱞ ᱦᱩᱭᱩᱜᱼᱟ, ᱤᱱᱟᱹᱜ ᱟᱨ ᱦᱚᱞᱚᱝ᱾ ᱦᱚᱞᱚᱝ᱾ ᱛᱚ ᱱᱤᱛᱚᱜ ᱴᱟᱭᱤᱢ ᱠᱚ ᱦᱩᱭᱱᱟ ᱛᱟᱨᱟᱥᱤᱧ ᱵᱮᱲᱟ ᱨᱮᱱᱟᱜ 5 ᱵᱟᱡᱮ, ᱟᱨ ᱱᱤᱛᱚᱜ ᱯᱤᱴᱷᱟᱹ ᱵᱮᱱᱟᱣ ᱠᱚ ᱯᱩᱨᱟᱹᱯᱩᱨᱤ ᱪᱟᱹᱞᱩ ᱟᱠᱟᱱ ᱛᱟᱞᱮᱭᱟ, ᱯᱩᱨᱟᱹ ᱠᱚ ᱪᱷᱩᱴᱟᱹᱣ ᱟᱠᱟᱱᱟ᱾ ᱟᱨ ᱪᱚᱞᱚ ᱫᱮᱠᱷᱟᱣ ᱟᱯᱮ ᱠᱟᱹᱱᱟᱹᱧ ᱯᱤᱴᱷᱟᱹ ᱠᱚ ᱤᱥᱤᱱ ᱟᱠᱟᱱᱟ ᱥᱮ ᱵᱟᱝ, ᱵᱟᱝᱠᱷᱟᱱ ᱫᱚ ᱤᱥᱤᱱ ᱟᱠᱟᱱ ᱠᱷᱟᱱ ᱡᱚᱢ ᱦᱩᱭᱩᱜᱼᱟ᱾ ᱫᱮ ᱯᱤᱴᱷᱟᱹ ᱤᱥᱤᱱ ᱠᱮᱜ ᱟᱢ ᱥᱮ? ᱱᱚᱛᱮ ᱨᱮ ᱪᱚᱸᱫᱟᱭ ᱪᱷᱩᱴᱟᱹᱣ ᱟᱠᱟᱱᱟᱭ᱾ ᱛᱤᱱᱟᱹᱜ ᱯᱤᱴᱷᱟᱹᱢ ᱤᱥᱤᱱ ᱠᱮᱫ ᱛᱟᱵᱚᱱᱟ? ᱵᱟᱨᱭᱟ ᱤᱥᱤᱱ᱾ ᱱᱚᱜᱼᱚᱭ ᱯᱤᱴᱷᱟᱹ ᱢᱟ ᱡᱚᱛᱚ ᱵᱮᱨᱮᱞ ᱜᱮ ᱫᱚ, ᱟᱹᱣᱨᱤ ᱤᱥᱤᱱᱚᱜ ᱫᱚ᱾ ᱦᱮᱸ ᱛᱚ, ᱯᱮᱭᱟᱧ ᱤᱥᱤᱱ ᱠᱟᱜᱼᱟ᱾ ᱫᱮ ᱡᱚᱢ ᱦᱩᱭᱩᱜᱼᱟ᱾ ᱡᱚᱢ ᱥᱟᱨᱮᱡ᱾ ᱱᱚᱣᱟ ᱫᱚ ᱚᱠᱚᱭ ᱡᱚᱢ ᱜᱚᱫ ᱠᱮᱜᱼᱟᱭ? ᱵᱚᱸᱜᱟ᱾ ᱟᱨ ᱱᱚᱛᱮ ᱨᱮ ᱢᱤᱫᱴᱟᱝ ᱫᱚ ᱪᱚᱸᱫᱟ ᱟᱠᱟᱱ ᱜᱮᱭᱟ ᱱᱚᱜᱼᱚᱭ, ᱟᱨ ᱢᱤᱫᱴᱟᱝ ᱜᱮ ᱤᱥᱤᱱ ᱠᱟᱱᱟ᱾ ᱱᱚᱜᱼᱚᱭ ᱤᱥᱤᱱ ᱠᱟᱱᱟ᱾ ᱟᱨ ᱱᱚᱰᱮ ᱢᱮᱱᱟᱜᱼᱟ᱾ ᱟᱨ ᱱᱚᱛᱮ ᱨᱮ ᱤᱧ ᱱᱚᱜᱼᱚ ᱱᱚᱧ ᱡᱚᱢᱟ ᱱᱤᱛᱚᱜ᱾ ᱫᱮᱞᱟ ᱱᱟ ᱚᱸᱰᱮ ᱟᱹᱜᱩᱧ ᱢᱮ᱾ ᱥᱮᱴᱮᱨ ᱮᱱᱟ ᱯᱤᱴᱷᱟᱹ, ᱯᱟᱛᱲᱟ ᱯᱤᱴᱷᱟᱹ᱾ ᱟᱹᱰᱤ ᱥᱤᱵᱤᱞ ᱜᱮ ᱧᱮᱞᱚᱜ ᱠᱟᱱᱟ᱾ ᱯᱷᱟᱭᱱᱟᱞᱤ ᱯᱤᱴᱷᱟᱹ ᱥᱮᱴᱮᱨ ᱩᱛᱟᱹᱨ ᱠᱟᱱᱟ, ᱱᱚᱛᱮ ᱧᱮᱞᱚᱜ ᱠᱟᱱᱟ ᱯᱟᱛᱲᱟ ᱯᱤᱴᱷᱟᱹ ᱢᱟᱨᱟᱝ ᱩᱛᱟᱹᱨᱟᱜ᱾ ᱟᱨ ᱪᱚᱞᱚ ᱵᱚᱱ ᱡᱚᱢ ᱞᱮᱜᱮ᱾ ᱛᱚ ᱱᱤᱛᱚᱜ ᱴᱟᱭᱤᱢ ᱠᱚ ᱟᱹᱰᱤ ᱜᱟᱱ ᱜᱮ ᱦᱩᱭᱮᱱᱟ, ᱧᱤᱫᱟᱹ ᱨᱮᱱᱟᱜ 8:30 ᱠᱚᱫᱚ ᱯᱟᱨᱚᱢ ᱜᱚᱫ ᱟᱠᱟᱱᱟ᱾ ᱱᱤᱛᱚᱜ ᱚᱱᱟ ᱯᱤᱴᱷᱟᱹ ᱠᱚ ᱡᱚᱛᱚ ᱤᱥᱤᱱ ᱪᱟᱵᱟ ᱦᱩᱭ ᱟᱠᱟᱱᱟ ᱦᱟᱸᱜ, ᱟᱨ ᱱᱤᱛᱚᱜ ᱡᱚᱢ ᱦᱩᱭᱩᱜᱼᱟ ᱯᱤᱴᱷᱟᱹ ᱠᱚ᱾ ᱟᱨ ᱪᱚᱞᱚ ᱛᱚᱵᱮ ᱡᱚᱢ ᱦᱩᱭ ᱞᱮᱱ ᱜᱮ᱾ ᱵᱤᱴᱤ ᱫᱚ ᱮᱱᱟᱝ ᱨᱮᱜᱮ ᱡᱚᱢ ᱠᱮᱜᱼᱟᱭ, ᱩᱱᱤ ᱫᱚ ᱡᱟᱹᱯᱤᱫ ᱠᱮᱜᱼᱟᱭ ᱯᱟᱞᱮ ᱦᱟᱱᱛᱮ ᱨᱮᱜᱮ ᱟᱭᱳ ᱛᱟᱹᱠᱤᱱ ᱥᱮᱫ ᱨᱮ᱾ ᱟᱨ ᱪᱚᱞᱚ ᱟᱭᱳ ᱛᱟᱹᱠᱤᱱ ᱠᱤᱱ ᱡᱚᱢ ᱠᱮᱜᱼᱟ ᱥᱮ ᱵᱟᱝ, ᱩᱱᱠᱤᱱ ᱦᱚᱸ ᱧᱮᱞ ᱦᱩᱭᱩᱜᱼᱟ᱾ ᱢᱤᱫᱴᱟᱝ ᱯᱤᱴᱷᱟᱹ ᱵᱟᱹᱠᱤ ᱢᱮᱱᱟᱜ ᱜᱮᱭᱟ, ᱟᱨ ᱦᱟᱱᱛᱮ ᱫᱚ ᱤᱥᱤᱱ ᱠᱟᱱᱟ ᱡᱚᱛᱚ᱾ ᱵᱤᱴᱤ ᱫᱚ ᱡᱟᱹᱯᱤᱫ ᱠᱮᱜᱼᱟ᱾ ᱮᱱᱟᱝ ᱩᱱᱟᱹᱜ ᱯᱤᱴᱷᱟᱹ ᱡᱚᱢ ᱠᱮᱫ ᱫᱚ ᱢᱮᱱᱟ, ᱮ ᱛᱚ ᱵᱟᱹᱧ ᱡᱚᱢᱟ᱾ ᱟᱹᱵᱤᱱ ᱫᱚᱵᱤᱱ ᱡᱚᱢ ᱠᱮᱫ? ᱵᱟᱝ, ᱤᱧ ᱫᱚ ᱵᱟᱹᱧ ᱡᱚᱢ ᱠᱟᱜᱼᱟ᱾ ᱵᱟᱵᱟ ᱫᱚ ᱡᱚᱢ᱾ ᱵᱟᱵᱟ ᱫᱚ ᱡᱟᱹᱯᱤᱫ ᱠᱮᱜᱼᱟ᱾ ᱵᱟᱵᱟ ᱫᱚ ᱩᱭᱩ ᱯᱚᱴᱚᱢ ᱛᱮ ᱡᱟᱹᱯᱤᱫ᱾ ᱟᱨ ᱵᱤᱴᱤ ᱫᱚ ᱱᱚᱰᱮ ᱡᱟᱹᱯᱤᱫᱟᱭ? ᱦᱳᱭ᱾ ᱦᱮᱸ? ᱦᱳᱭ᱾ ᱱᱚᱰᱮ ᱛᱟᱦᱮᱸ ᱦᱚᱪᱚᱱᱤᱡ᱾ ᱛᱚ ᱯᱤᱴᱷᱟᱹ ᱫᱚ ᱡᱚᱛᱚ ᱦᱚᱲ ᱜᱮᱠᱚ ᱡᱚᱢ ᱦᱩᱭ ᱜᱚᱫ ᱠᱮᱜᱼᱟ, ᱟᱨ ᱟᱹᱞᱤᱧ ᱜᱮ ᱦᱟᱸᱜ ᱵᱟᱹᱠᱤ ᱢᱮᱱᱟᱜ ᱞᱤᱧᱟ᱾ ᱟᱨ ᱟᱭᱳ ᱟᱨ ᱵᱟᱵᱟ ᱦᱚᱸ ᱡᱚᱢ ᱠᱮᱜᱼᱟ ᱠᱤᱱ ᱮᱱᱟᱝ ᱨᱮ, ᱟᱨ ᱵᱤᱴᱤ ᱢᱟ ᱮᱱᱟᱝ ᱨᱮᱜᱮ ᱡᱚᱢ ᱟᱠᱟᱫ, ᱮᱱᱟᱝ ᱵᱮᱲᱟ ᱨᱮᱜᱮ᱾ ᱟᱨ ᱱᱤᱛᱚᱜ ᱫᱟᱫᱟ ᱛᱟᱹᱠᱤᱱ ᱠᱤᱱ ᱡᱚᱢᱮᱜᱼᱟ, ᱫᱟᱫᱟ ᱟᱨ ᱵᱟᱹᱦᱩ ᱦᱟᱸᱜ᱾ ᱟᱨ ᱱᱤᱛᱚᱜ ᱱᱚᱛᱮ ᱨᱮ ᱟᱹᱞᱤᱧ ᱞᱤᱧ ᱟᱹᱜᱩ ᱠᱟᱣᱱᱟ᱾ ᱡᱚᱢ ᱠᱮᱜᱼᱟ ᱠᱤᱱ ᱩᱱᱠᱤᱱ ᱦᱚᱸ? ᱦᱳᱭ, ᱩᱱᱠᱤᱱ ᱦᱚᱸᱠᱤᱱ ᱡᱚᱢ ᱠᱮᱜᱼᱟ᱾ ᱟᱨ ᱱᱤᱛᱚᱜ ᱟᱹᱞᱤᱧ ᱦᱟᱸᱜ ᱞᱤᱧ ᱟᱹᱜᱩ ᱠᱟᱜᱼᱟ ᱱᱚᱛᱮ ᱨᱮ, ᱱᱚᱣᱟ ᱵᱟᱹᱦᱩᱭ ᱨᱟᱲᱟᱭᱮᱫ ᱛᱟᱹᱞᱤᱧᱟ ᱯᱟᱛᱲᱟ ᱯᱤᱴᱷᱟᱹ᱾ ᱤᱧ ᱱᱤᱱᱟᱹᱜ ᱜᱤᱧ ᱡᱚᱢᱟ, ᱦᱩᱰᱤᱧ ᱫᱷᱟᱨᱟ ᱜᱮ᱾ ᱟᱨ ᱱᱚᱣᱟ ᱫᱚ ᱜᱟᱯᱟ ᱡᱚᱢ ᱦᱩᱭᱩᱜᱼᱟ, ᱵᱟᱫ ᱵᱟᱹᱠᱤ ᱫᱚ᱾ ᱯᱤᱴᱷᱟᱹ ᱫᱚ ᱦᱟᱸᱜ ᱜᱟᱯᱟ ᱦᱚᱸ ᱵᱮᱱᱟᱜ ᱜᱮᱭᱟ, ᱟᱫᱚ ᱜᱟᱯᱟ ᱦᱟᱸᱜ ᱫᱚ ᱦᱟᱸᱜ ᱜᱟᱯᱟ ᱡᱚᱢ ᱦᱩᱭᱩᱜᱼᱟ᱾ ᱟᱨ ᱵᱟᱝᱟ, ᱛᱮᱦᱮᱧ ᱡᱟᱦᱟᱸ ᱵᱮᱱᱟᱣ ᱮᱱᱟ ᱚᱱᱟ ᱫᱚ ᱜᱟᱯᱟ ᱡᱚᱢ ᱦᱩᱭᱩᱜᱼᱟ᱾ ᱟᱨ ᱜᱟᱯᱟ ᱡᱟᱦᱟᱸ ᱵᱮᱱᱟᱜᱼᱟ ᱦᱟᱸᱜ, ᱚᱱᱟ ᱫᱚ ᱫᱚᱥᱟᱨ ᱯᱚᱥᱟᱨ ᱦᱟᱸᱜ ᱯᱤᱴᱷᱟᱹ ᱡᱚᱢ ᱥᱟᱱᱟ ᱜᱮᱭᱟ᱾ ᱵᱟᱨᱥᱤᱧ ᱜᱟᱱ ᱯᱚᱨᱮ ᱨᱚᱦᱚᱲ ᱨᱚᱦᱚᱲ ᱯᱤᱴᱷᱟᱹ ᱠᱚ ᱚᱠᱟ ᱠᱚᱨᱮ ᱫᱚᱦᱚ ᱦᱤᱲᱤᱧ ᱠᱚᱜᱼᱟ, ᱚᱱᱟ ᱞᱚᱞᱚ ᱠᱟᱛᱮᱫ ᱯᱩᱨᱟᱹ ᱟᱹᱰᱤ ᱪᱮᱦᱨᱟ ᱥᱤᱵᱤᱞᱟ᱾ ᱨᱟᱹᱪᱩᱜ ᱨᱟᱹᱪᱩᱜ ᱚᱱᱟ ᱡᱚᱠᱷᱚᱱ ᱞᱚᱞᱚᱜᱼᱟ ᱥᱮ, ᱤᱛᱤᱞ ᱜᱮ ᱪᱷᱮᱨ ᱚᱰᱚᱠᱚᱜᱼᱟ, ᱮᱠᱫᱚᱢ ᱟᱹᱰᱤ ᱪᱮᱦᱨᱟ ᱥᱤᱵᱤᱞᱟ᱾ ᱟᱫᱚ ᱚᱱᱟ ᱫᱚ ᱵᱟᱨᱥᱤᱧ ᱜᱟᱱ ᱯᱚᱨᱮ ᱡᱚᱢ ᱦᱩᱭᱩᱜᱼᱟ ᱫᱚᱦᱚ ᱠᱟᱛᱮᱫ ᱦᱟᱸᱜ᱾ ᱯᱟᱨᱟᱵᱽ ᱨᱮᱫᱚ ᱩᱱᱟᱹᱜ ᱡᱤᱞ ᱠᱚ ᱯᱤᱴᱷᱟᱹ ᱠᱚ ᱵᱟᱭ ᱡᱚᱢ ᱥᱟᱱᱟ, ᱠᱟᱹᱡ ᱠᱟᱹᱡ ᱜᱮ ᱡᱚᱢ ᱥᱟᱱᱟ, ᱢᱮᱱᱠᱷᱟᱱ ᱚᱱᱟ ᱫᱚ ᱥᱟᱨᱮᱡ ᱵᱟᱨᱮᱡ ᱠᱚ ᱛᱟᱦᱮᱱᱟ ᱥᱮ, ᱩᱱ ᱥᱚᱢᱚᱭ ᱟᱹᱰᱤ ᱥᱤᱵᱤᱞᱟ, ᱡᱚᱢ ᱥᱟᱱᱟ ᱫᱚᱢᱮ᱾ ᱟᱫᱚ ᱚᱱᱟ ᱠᱷᱟᱹᱛᱤᱨ ᱜᱮ ᱚᱱᱟ ᱫᱚ ᱦᱟᱸᱜ ᱵᱟᱨᱥᱤᱧ ᱜᱟᱱ ᱯᱚᱨᱮ ᱡᱚᱢ ᱦᱩᱭᱩᱜᱼᱟ᱾ ᱛᱚ ᱪᱚᱞᱚ ᱛᱚᱵᱮ ᱡᱚᱢ ᱞᱮᱜᱮ ᱵᱚᱱ᱾ ᱱᱩᱭᱟᱜ ᱫᱚ ᱯᱳᱞᱴᱨᱤ ᱡᱤᱞ ᱯᱤᱴᱷᱟᱹ ᱠᱟᱱᱟ᱾ ᱤᱧ ᱜᱮ ᱡᱚᱛᱚ ᱠᱷᱚᱱᱟᱜ ᱦᱟᱹᱨᱥᱟᱹᱞᱤᱧ ᱛᱟᱭᱚᱢᱚᱜ᱾ ᱤᱧ ᱜᱮ ᱯᱤᱴᱷᱟᱹᱭ᱾ ᱱᱩᱭ ᱫᱚ ᱥᱩᱠᱨᱤ ᱡᱤᱞ ᱦᱚᱸ ᱵᱟᱭ ᱡᱚᱢᱟ, ᱰᱟᱝᱨᱤ ᱡᱤᱞ ᱦᱚᱸ ᱵᱟᱭ ᱡᱚᱢᱟ᱾ ᱵᱟᱝ, ᱰᱟᱝᱨᱤ ᱡᱤᱞ ᱫᱚ ᱡᱚᱢ ᱜᱮᱭᱟ᱾ ᱯᱤᱴᱷᱟᱹ ᱵᱟᱭ ᱥᱤᱵᱤᱞᱟ᱾ ᱵᱤᱴᱤ ᱫᱚ ᱦᱟᱸᱰᱮ ᱟᱭᱳ ᱛᱟᱹᱠᱤᱱ ᱥᱟᱞᱟᱜ ᱜᱮ ᱡᱟᱹᱯᱤᱫᱮᱜᱼᱟ ᱛᱮᱦᱮᱧ ᱫᱚ᱾ ᱛᱮᱦᱮᱧ ᱧᱤᱫᱟᱹ ᱜᱮᱛᱚ ᱦᱟᱸᱜ ᱠᱩᱢᱵᱟᱹ ᱠᱚ ᱟᱛᱟᱨᱟ, ᱵᱩᱰᱷᱤ ᱠᱩᱢᱵᱟᱹ᱾ ᱟᱫᱚ ᱜᱤᱫᱽᱨᱟᱹ ᱠᱚ ᱱᱚᱰᱮ ᱵᱟᱹᱫᱽ ᱥᱮᱫ ᱨᱮ ᱠᱩᱢᱵᱟᱹ ᱠᱚ ᱵᱮᱱᱟᱣ ᱟᱠᱟᱫ ᱠᱚ᱾ ᱟᱫᱚ ᱚᱱᱟᱜᱮ ᱨᱟᱹᱥᱠᱟᱹᱜ ᱠᱟᱱᱟᱞᱮ, ᱤᱧ ᱫᱚ ᱦᱟᱸᱰᱮᱧ ᱡᱟᱹᱯᱤᱫᱟ ᱛᱮᱦᱮᱧ ᱫᱚ, ᱞᱟᱹᱭᱮᱫᱼᱟ ᱜᱟᱯᱟ ᱦᱟᱸᱜ ᱧᱩᱛ ᱨᱤᱧ ᱵᱮᱨᱮᱫᱼᱟ, ᱞᱟᱹᱭᱮᱫᱼᱟ ᱠᱩᱢᱵᱟᱹ ᱟᱛᱟᱨᱤᱧ ᱪᱟᱞᱟᱜᱼᱟ᱾ ᱯᱩᱨᱟᱹ ᱟᱹᱰᱤ ᱥᱚᱠᱛᱚ ᱜᱮ ᱨᱟᱵᱟᱝ ᱠᱟᱱᱟ᱾ ᱟᱨ ᱱᱤᱛᱚᱜ ᱚᱠᱛᱚ ᱦᱩᱭᱩᱜ ᱠᱟᱱᱟ ᱧᱤᱫᱟᱹ ᱨᱮᱱᱟᱜ ᱱᱚᱜᱼᱚᱭ 11ᱴᱟ ᱵᱟᱡᱟᱣ ᱜᱚᱫᱚᱜ ᱞᱟᱹᱜᱤᱫ, ᱱᱚᱜᱼᱚᱭ ᱴᱟᱭᱤᱢ ᱯᱮ ᱧᱮᱞ ᱫᱟᱲᱮᱭᱟᱜ ᱠᱟᱱ ᱜᱮᱭᱟ᱾ ᱟᱫᱚ ᱫᱟᱠᱟ ᱫᱚ ᱵᱟᱹᱞᱤᱧ ᱡᱚᱢᱮᱜᱼᱟ, ᱫᱟᱠᱟ ᱞᱤᱧ ᱡᱚᱢᱟ ᱢᱮᱱᱛᱮ ᱚᱱᱟ ᱠᱷᱟᱹᱛᱤᱨ ᱵᱮᱸᱜᱮᱫ ᱦᱩᱭ ᱞᱮᱱᱟ᱾ ᱛᱚ ᱯᱷᱤᱞᱢ ᱠᱚ ᱧᱮᱞ ᱵᱟᱲᱟ ᱦᱩᱭᱩᱜ ᱠᱟᱱ ᱛᱟᱦᱮᱱᱟ᱾ ᱟᱫᱚ ᱞᱟᱡ ᱜᱮ ᱯᱩᱨᱟᱹ ᱵᱤ ᱠᱟᱱᱟ ᱯᱤᱴᱷᱟᱹ ᱡᱚᱢ ᱛᱮᱜᱮ, ᱟᱨ ᱫᱟᱠᱟ ᱚᱠᱟᱨᱮ ᱥᱟᱦᱚᱵᱼᱟ᱾ ᱟᱫᱚ ᱚᱱᱟ ᱠᱷᱟᱹᱛᱤᱨ ᱜᱮ ᱫᱟᱠᱟ ᱵᱟᱝ ᱡᱚᱢ ᱦᱩᱭᱩᱜ ᱠᱟᱱᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱟᱨ ᱜᱟᱯᱟ ᱦᱟᱸᱜ ᱥᱮᱛᱟᱜ ᱫᱚ ᱵᱟᱝᱟ, ᱵᱷᱳᱨ ᱵᱷᱳᱨ ᱛᱮ ᱦᱟᱸᱜ 4:30 ᱵᱟᱡᱮ ᱵᱟᱠᱷᱟᱱ 4 ᱵᱟᱡᱮ ᱛᱮ, ᱛᱮᱦᱮᱧ ᱧᱤᱫᱟᱹ ᱢᱟ ᱦᱟᱸᱜ ᱵᱩᱰᱷᱤ ᱠᱩᱢᱵᱟᱹ ᱠᱚ ᱟᱛᱟᱨᱟ ᱠᱚ, ᱠᱩᱢᱵᱟᱹ, ᱵᱩᱲᱦᱤ ᱠᱩᱢᱵᱟᱹ᱾ ᱟᱫᱚ ᱟᱞᱮ ᱦᱚᱸ ᱜᱤᱫᱽᱨᱟᱹ ᱠᱚᱠᱚ ᱵᱮᱱᱟᱣ ᱟᱠᱟᱫ ᱛᱟᱞᱮᱭᱟ ᱱᱚᱛᱮ ᱵᱟᱹᱫᱽ ᱥᱮᱱ ᱨᱮ ᱦᱟᱸᱜ᱾ ᱟᱫᱚ ᱥᱮᱛᱟᱜ ᱥᱮᱛᱟᱜ ᱪᱟᱞᱟᱣ ᱦᱩᱭᱩᱜᱼᱟ ᱦᱟᱸᱜ ᱵᱩᱲᱦᱤ ᱠᱩᱢᱵᱟᱹ ᱟᱛᱟᱨ᱾ ᱟᱨ ᱴᱷᱤᱠ ᱜᱮᱭᱟ, ᱜᱟᱯᱟ ᱵᱚᱱ ᱧᱟᱯᱟᱢᱟ ᱟᱨᱚ ᱫᱚᱥᱟᱨ ᱵᱞᱚᱜ ᱨᱮ᱾ ᱵᱟᱭ ᱵᱟᱭ, ᱡᱚᱦᱟᱨ ᱜᱮ, ᱥᱟᱹᱜᱩᱱ ᱧᱤᱫᱟᱹ᱾ ᱱᱩᱭ ᱫᱚ ᱯᱤᱴᱷᱟᱹᱭ ᱡᱚᱢᱮᱜᱼᱟ᱾ ᱨᱮᱸᱜᱮᱡ ᱟᱠᱟᱱᱟ᱾ ᱟᱫᱚ ᱢᱮᱛᱟᱭ ᱠᱟᱱᱟ ᱫᱟᱠᱟ, ᱠᱟᱹᱡ ᱪᱩᱞᱩᱝ ᱤᱧ ᱡᱚᱢᱟ᱾ ᱢᱮᱛᱟᱭ ᱠᱟᱹᱱᱟᱹᱧ, "ᱛᱚᱵᱮ ᱫᱟᱠᱟ ᱡᱚᱢ ᱢᱮ ᱟᱢ?" ᱟᱫᱚ ᱞᱟᱹᱭᱟ, "ᱵᱟᱹᱧ ᱡᱚᱢᱟ ᱫᱟᱠᱟ ᱫᱚ᱾" ᱪᱟᱵᱟᱭᱮᱱᱟ᱾ ᱨᱟᱲᱮᱡ ᱪᱟᱵᱟᱭᱮᱱᱟ ᱫᱟᱠᱟ ᱦᱚᱸ᱾ ᱛᱚ ᱴᱷᱤᱠ ᱜᱮᱭᱟ, ᱵᱟᱭ ᱵᱟᱭ, ᱥᱟᱹᱜᱩᱱ ᱧᱤᱫᱟᱹ᱾